ᱛᱟᱢ ᱯᱟᱹᱭᱨᱤ᱾ ᱡᱷᱤᱞᱤᱢᱤᱞᱤ ᱧᱮᱞᱚᱜ᱾ ᱡᱷᱤᱞᱤᱢᱤᱞᱤ ᱧᱮᱞᱚᱜ, ᱡᱷᱤᱞᱤᱢᱤᱞᱤ ᱧᱮᱞᱚᱜ᱾ ᱯᱩᱴᱤ ᱨᱮᱭᱟᱜ ᱛᱟᱢ ᱯᱩᱞᱤ, ᱟᱢᱟᱜ ᱴᱨᱮᱰᱤᱥᱚᱱᱟᱞ ᱥᱟᱹᱲᱤ᱾ ᱡᱟᱸᱜᱟ ᱨᱮ ᱛᱟᱢ ᱯᱟᱹᱭᱨᱤ᱾ ᱡᱚᱦᱟᱨ ᱜᱮ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱤᱧ ᱜᱮ ᱫᱤᱯᱚᱠ, ᱟᱯᱮ ᱯᱮ ᱧᱮᱞ ᱠᱟᱱ ᱫᱤᱯᱚᱠ ᱦᱟᱸᱥᱫᱟ ᱮᱱᱴᱟᱨᱴᱮᱱᱢᱮᱱᱴ ᱭᱩᱴᱩᱵ ᱪᱮᱱᱮᱞ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱯᱨᱚᱢᱳᱥᱚᱱ ᱵᱷᱤᱰᱤᱭᱳ ᱫᱚ ᱵᱟᱝ ᱠᱟᱱᱟ᱾ ᱛᱮᱦᱮᱧᱟᱜ ᱵᱷᱤᱰᱤᱭᱳ ᱫᱚ ᱠᱤᱪᱷᱩ ᱜᱟᱱ ᱦᱟᱴᱠᱮ ᱵᱷᱤᱰᱤᱭᱳ ᱠᱟᱱᱟ, ᱡᱟᱦᱟᱸ ᱫᱚ ᱟᱵᱚ ᱵᱚᱱ ᱧᱮᱞ ᱟᱹᱜᱩᱭᱮᱫᱟ ᱥᱩᱯᱟᱨ ᱦᱤᱴ, ᱥᱩᱯᱟᱨ ᱦᱤᱴ ᱟᱵᱚ ᱥᱟᱱᱛᱟᱞᱤ ᱮᱞᱵᱟᱢ ᱥᱮᱨᱮᱧ᱾ ᱛᱚ ᱱᱚᱝᱠᱟᱱ ᱠᱤᱪᱷᱩ ᱮᱞᱵᱟᱢ ᱥᱩᱯᱟᱨ ᱦᱤᱴ ᱥᱮᱨᱮᱧ ᱡᱟᱦᱟᱸ ᱫᱚ ᱠᱚᱯᱤ ᱠᱟᱛᱮ ᱠᱚ ᱟᱹᱜᱩ ᱟᱠᱟᱫᱟ ᱟᱨ ᱟᱵᱚ ᱥᱟᱱᱛᱟᱞᱤ ᱨᱮᱦᱚᱸ ᱟᱹᱰᱤ ᱥᱩᱯᱟᱨ ᱦᱤᱴ ᱱᱚᱣᱟ ᱠᱚ ᱥᱮᱨᱮᱧ ᱵᱮᱱᱟᱣ ᱟᱠᱟᱱᱟ᱾ ᱛᱚ ᱛᱮᱦᱮᱧ ᱫᱚ ᱱᱚᱣᱟ ᱜᱮᱵᱚᱱ ᱧᱮᱞᱟ ᱛᱮᱦᱮᱧᱟᱜ ᱱᱚᱣᱟ ᱵᱷᱤᱰᱤᱭᱳ ᱨᱮ᱾ ᱪᱚᱞᱚ ᱛᱮᱦᱮᱧᱟᱜ ᱵᱷᱤᱰᱤᱭᱳ ᱫᱚᱵᱚᱱ ᱮᱦᱚᱵ ᱠᱟᱜ ᱞᱮᱜᱮ᱾ ᱤᱧᱟᱹᱜ ᱛᱤᱨᱮ ᱨᱚᱝᱜᱤᱱ ᱪᱩᱲᱤ, ᱜᱚᱰᱚ ᱛᱤᱨᱮ ᱨᱚᱝᱜᱤᱱ ᱪᱩᱲᱤ᱾ ᱱᱚᱣᱟ ᱥᱮᱨᱮᱧ ᱡᱟᱦᱟᱸ ᱵᱚᱱ ᱧᱮᱞ ᱠᱟᱫᱟ, ᱱᱚᱣᱟ ᱫᱚ ᱟᱹᱰᱤ ᱥᱩᱯᱟᱨ ᱦᱤᱴ ᱥᱮᱨᱮᱧ ᱥᱟᱶᱛᱮ ᱠᱚ ᱟᱹᱜᱩ ᱞᱮᱫ ᱛᱟᱦᱮᱸᱜᱼᱟ᱾ ᱟᱨ ᱱᱤᱛ ᱨᱤᱥᱮᱱᱴᱞᱤ ᱡᱟᱦᱟᱸ ᱱᱚᱣᱟ ᱥᱮᱨᱮᱧ ᱠᱚ ᱟᱹᱜᱩ ᱠᱟᱫᱟ, ᱱᱚᱣᱟ ᱨᱮᱱᱟᱜ ᱧᱩᱛᱩᱢ ᱫᱚ ᱠᱚ ᱫᱚᱦᱚ ᱠᱟᱫᱟ ᱛᱤᱨᱮ ᱨᱚᱝᱜᱤᱱ ᱪᱩᱲᱤ᱾ ᱟᱨ ᱚᱞᱨᱮᱰᱤ ᱱᱚᱣᱟ ᱫᱚ 2 ᱥᱟᱞ ᱞᱟᱦᱟᱨᱮ ᱡᱟᱦᱟᱸ ᱠᱚ ᱟᱯᱞᱳᱰ ᱞᱮᱫ ᱛᱟᱦᱮᱸᱜᱼᱟ, ᱚᱱᱟ ᱨᱮᱱᱟᱜ ᱧᱩᱛᱩᱢ ᱫᱚ ᱛᱟᱦᱮᱸ ᱠᱟᱱᱟ ᱴᱨᱮᱰᱤᱥᱚᱱᱟᱞ ᱥᱟᱹᱲᱤ᱾ ᱛᱚ ᱴᱨᱮᱰᱤᱥᱚᱱᱟᱞ ᱥᱟᱹᱲᱤ ᱠᱷᱚᱱᱟᱜ ᱱᱤᱛᱚᱜ ᱦᱩᱭᱱᱟ ᱛᱤᱨᱮ ᱨᱚᱝᱜᱤᱱ ᱪᱩᱲᱤ, ᱟᱨ ᱱᱚᱣᱟ ᱛᱤᱨᱮ ᱨᱚᱝᱜᱤᱱ ᱪᱩᱲᱤ ᱫᱚ ᱠᱚᱯᱤ ᱥᱮᱨᱮᱧ ᱠᱟᱱᱟ ᱴᱨᱮᱰᱤᱥᱚᱱᱟᱞ ᱥᱟᱹᱲᱤ, ᱚᱱᱟ ᱥᱮᱨᱮᱧ ᱠᱷᱚᱱᱟᱜ᱾ ᱛᱚ ᱱᱚᱣᱟ ᱥᱮᱨᱮᱧ ᱦᱚᱸ ᱟᱹᱰᱤ ᱥᱩᱯᱟᱨ ᱦᱤᱴ ᱜᱮ ᱟᱸᱡᱚᱢᱚᱜ ᱠᱟᱱᱟ ᱱᱤᱛ ᱫᱚ, ᱪᱮᱫᱟᱜ ᱥᱮ ᱱᱚᱣᱟ ᱫᱚ ᱥᱤᱝᱜᱟᱨ ᱡᱟᱦᱟᱸᱭ ᱢᱮᱱᱟᱜ ᱠᱤᱱᱟ ᱥᱴᱮᱯᱷᱟᱱ ᱫᱟᱫᱟ ᱮᱱᱰ ᱢᱚᱧᱡᱩ ᱢᱩᱨᱢᱩ, ᱟᱹᱰᱤ ᱥᱩᱯᱟᱨ ᱦᱤᱴ ᱜᱟᱞᱟ ᱡᱟᱦᱟᱸᱭ ᱛᱟᱹᱠᱤᱱᱟᱜ ᱢᱮᱱᱟᱜᱼᱟ, ᱩᱱᱠᱤᱱ ᱠᱤᱱ ᱥᱮᱨᱮᱧ ᱠᱟᱫᱟ᱾ ᱛᱚ ᱟᱹᱰᱤ ᱥᱩᱯᱟᱨ ᱦᱤᱴ ᱚᱱᱟᱛᱮ ᱵᱮᱱᱟᱣ ᱠᱟᱱᱟ ᱱᱚᱣᱟ ᱥᱮᱨᱮᱧ᱾ ᱛᱚᱵᱮ ᱜᱟᱛᱮ ᱠᱚ, ᱱᱚᱣᱟ ᱥᱮᱨᱮᱧ ᱡᱟᱦᱟᱸ ᱛᱟᱦᱮᱸ ᱠᱟᱱᱟ ᱴᱨᱮᱰᱤᱥᱚᱱᱟᱞ ᱥᱟᱹᱲᱤ, ᱛᱚ ᱱᱚᱣᱟ ᱫᱚ ᱥᱟᱨᱤᱛᱟ ᱯᱷᱤᱞᱢ ᱯᱨᱚᱰᱟᱠᱥᱚᱱ ᱭᱩᱴᱩᱵ ᱪᱮᱱᱮᱞ ᱠᱚ ᱨᱤᱞᱤᱡᱽ ᱞᱮᱫ ᱛᱟᱦᱮᱸᱜᱼᱟ᱾ ᱫᱮᱞᱟ ᱥᱟᱸᱜᱟᱛ ᱫᱮᱞᱟ ᱨᱮ ᱟᱞᱮ ᱫᱤᱥᱚᱢ ᱛᱮ, ᱟᱞᱮ ᱫᱤᱥᱚᱢ ᱛᱮ᱾ ᱮ ᱡᱟᱣᱟᱱᱤ ᱠᱮᱨ ᱰᱤᱸᱰᱟ ᱥᱟᱢᱟᱭ ᱢᱮ᱾ ᱫᱮᱞᱟ ᱥᱟᱸᱜᱟᱛ ᱫᱮᱞᱟ ᱨᱮ ᱟᱯᱮ ᱫᱤᱥᱚᱢ ᱛᱮ, ᱟᱯᱮ ᱫᱤᱥᱚᱢ ᱛᱮ᱾ ᱮ ᱡᱟᱣᱟᱱᱤ ᱠᱮᱨ ᱰᱤᱸᱰᱟ ᱥᱟᱢᱟᱭ ᱢᱮ᱾ ᱡᱤᱭᱳ ᱥᱟᱸᱜᱮ ᱥᱟᱸᱜᱮ ᱥᱮᱨᱮᱧ ᱨᱮᱭᱟᱜ ᱠᱚᱯᱤ ᱥᱮᱨᱮᱧ, ᱡᱟᱦᱟᱸ ᱫᱚ ᱫᱮᱞᱟ ᱥᱟᱸᱜᱟᱛ ᱫᱮᱞᱟ ᱥᱟᱸᱜᱟᱛ᱾ ᱛᱚ ᱱᱚᱣᱟ ᱥᱮᱨᱮᱧ ᱫᱚ ᱱᱚᱣᱟ ᱥᱮᱨᱮᱧ ᱠᱷᱚᱱᱟᱜ ᱜᱮᱠᱚ ᱠᱚᱯᱤ ᱞᱮᱫ ᱛᱟᱦᱮᱸᱜᱼᱟ᱾ ᱟᱨ ᱱᱤᱛᱚᱜ ᱱᱚᱣᱟ ᱥᱮᱨᱮᱧ ᱡᱟᱦᱟᱸ ᱨᱮᱠᱚ ᱟᱯᱞᱳᱰ ᱠᱟᱜ, ᱚᱱᱟ ᱫᱚ HR Marandi, ᱡᱟᱦᱟᱸ ᱫᱚ ᱨᱚᱥᱚᱱ ᱢᱟᱨᱟᱱᱰᱤ ᱭᱩᱴᱩᱵ ᱪᱮᱱᱮᱞ ᱨᱮ᱾ ᱟᱨ ᱚᱱᱟ ᱡᱤᱭᱳ ᱥᱟᱸᱜᱮ ᱡᱤᱭᱳ ᱨᱮ ᱱᱚᱣᱟ ᱥᱮᱨᱮᱧ ᱫᱚ ᱚᱞᱨᱮᱰᱤ 5 ᱥᱟᱞ ᱞᱟᱦᱟ ᱨᱮᱠᱚ ᱟᱯᱞᱳᱰ ᱞᱮᱫ ᱛᱟᱦᱮᱸᱜ, ᱚᱱᱟ ᱫᱚ ᱥᱮᱱᱴᱟᱨ ᱥᱤᱴ ᱯᱨᱚᱰᱟᱠᱥᱚᱱ ᱭᱩᱴᱩᱵ ᱪᱮᱱᱮᱞ ᱨᱮ᱾ ᱤᱥᱠ ᱢᱟᱛᱟᱨᱟ ᱞᱚᱦᱚᱫ ᱨᱮ ᱢᱮ ᱰᱩᱵᱤ ᱢᱤᱱᱟᱨᱮ᱾ ᱛᱚᱵᱮ ᱛᱚᱵᱮ ᱜᱟᱛᱮ ᱠᱚ, ᱱᱚᱣᱟ ᱥᱮᱨᱮᱧ ᱡᱟᱦᱟᱸ ᱯᱮ ᱧᱮᱞ ᱠᱮᱫᱟ, ᱟᱢᱟᱜ ᱫᱩᱞᱟᱹᱲ, ᱛᱚ ᱱᱚᱣᱟ ᱫᱚ ᱥᱨᱤᱛᱤ ᱢᱤᱭᱩᱡᱤᱠ ᱤᱭᱩᱴᱩᱵᱽ ᱪᱮᱱᱮᱞ ᱠᱚ ᱨᱤᱞᱤᱡᱽ ᱞᱮᱫ ᱛᱟᱦᱮᱸᱜᱼᱟ᱾ ᱱᱚᱣᱟ ᱥᱮᱨᱮᱧ ᱫᱚ 10 ᱢᱤᱞᱤᱭᱚᱱ ᱵᱷᱤᱭᱩᱡᱽ ᱦᱩᱭ ᱠᱟᱱᱟ᱾ ᱛᱚᱵᱮ ᱜᱟᱛᱮ ᱠᱚ, ᱱᱚᱣᱟ ᱥᱮᱨᱮᱧ ᱦᱚᱸ ᱠᱚᱯᱤ ᱥᱮᱨᱮᱧ ᱠᱟᱱᱟ, ᱡᱟᱦᱟᱸ ᱫᱚ ᱢᱤᱫᱴᱮᱱ ᱠᱷᱚᱨᱛᱟ ᱥᱮᱨᱮᱧ ᱠᱷᱚᱱᱟᱜ ᱠᱚᱯᱤ, ᱡᱟᱦᱟᱸ ᱫᱚ ᱞᱤᱨᱤᱠ ᱠᱚ ᱠᱚᱯᱤ ᱞᱮᱫ ᱛᱟᱦᱮᱸᱜ ᱟᱨ ᱚᱱᱟ ᱥᱮᱢ ᱨᱟᱹᱲ ᱛᱮᱜᱮ ᱱᱚᱣᱟ ᱥᱮᱨᱮᱧ ᱫᱚᱠᱚ ᱵᱮᱱᱟᱣ ᱟᱠᱟᱫᱟ᱾ ᱛᱚᱵᱮ ᱡᱟᱦᱟᱸ ᱚᱱᱟ ᱠᱷᱚᱨᱛᱟ ᱥᱮᱨᱮᱧ ᱛᱟᱦᱮᱸ ᱠᱟᱱᱟ, ᱚᱱᱟ ᱦᱚᱸ ᱟᱹᱰᱤ ᱥᱩᱯᱟᱨ ᱦᱤᱴ ᱥᱮᱨᱮᱧ ᱛᱟᱦᱮᱸ ᱠᱟᱱᱟ, ᱟᱹᱰᱤ ᱜᱟᱱ ᱚᱱᱟ ᱨᱮᱦᱚᱸ ᱵᱷᱤᱭᱩᱡᱽ ᱛᱟᱦᱮᱸ ᱠᱟᱱᱟ᱾ ᱟᱨ ᱱᱚᱣᱟ ᱥᱮᱨᱮᱧ ᱫᱚ ᱡᱟᱦᱟᱸ ᱥᱟᱱᱛᱟᱲᱤ ᱛᱮ ᱠᱚᱱᱵᱷᱟᱨᱴ ᱠᱟᱛᱮ ᱡᱟᱦᱟᱸ ᱫᱚᱠᱚ ᱠᱚᱯᱤ ᱵᱮᱱᱟᱣ ᱠᱮᱫᱟ, ᱱᱚᱣᱟ ᱥᱮᱨᱮᱧ ᱥᱴᱮᱯᱷᱟᱱ ᱴᱩᱰᱩ ᱫᱟᱫᱟ ᱡᱟᱦᱟᱸᱭ ᱢᱮᱱᱟᱭᱟ, ᱩᱱᱤ ᱥᱮᱨᱮᱧ ᱠᱮᱫ ᱛᱮ ᱱᱚᱣᱟ ᱥᱮᱨᱮᱧ ᱦᱚᱸ ᱟᱹᱰᱤ ᱥᱩᱯᱟᱨ ᱦᱤᱴ ᱥᱮᱨᱮᱧ ᱵᱮᱱᱟᱣ᱾ ᱛᱚᱵᱮ ᱱᱚᱝᱠᱟ ᱟᱵᱚ ᱟᱭᱢᱟ ᱦᱚᱲ ᱜᱮ ᱢᱮᱱᱟᱜ ᱵᱚᱱᱟ ᱡᱮ ᱱᱤᱛ ᱫᱷᱟᱹᱵᱤᱡ ᱛᱮᱦᱚᱸ ᱵᱟᱵᱚᱱ ᱵᱟᱲᱟᱭ ᱠᱟᱫᱟ ᱯᱟᱞᱮᱱ ᱡᱮ ᱱᱚᱣᱟ ᱠᱚ ᱥᱩᱯᱟᱨ ᱦᱤᱴ ᱡᱟᱦᱟᱸ ᱥᱟᱱᱛᱟᱞᱤ ᱮᱞᱵᱟᱢ ᱥᱮᱨᱮᱧ ᱠᱚ ᱢᱮᱱᱟᱜ ᱠᱟᱫᱟ, ᱚᱱᱟ ᱫᱚ ᱡᱟᱦᱟᱸ ᱮᱴᱟᱜ ᱥᱮᱨᱮᱧ ᱠᱷᱚᱱᱟᱜ ᱠᱚᱯᱤ ᱠᱟᱛᱮ ᱱᱚᱣᱟ ᱫᱚ ᱞᱤᱨᱤᱠ ᱪᱮᱧᱡᱽ ᱠᱟᱛᱮ ᱱᱚᱣᱟ ᱥᱮᱨᱮᱧ ᱠᱚ ᱥᱟᱱᱛᱟᱲᱤ ᱛᱮ ᱠᱚᱱᱵᱷᱟᱨᱴ ᱠᱟᱛᱮ ᱠᱚ ᱛᱮᱭᱟᱨ ᱠᱟᱫᱟ᱾ ᱛᱚ ᱚᱱᱟ ᱞᱟᱹᱜᱤᱫ ᱛᱮᱜᱮ ᱛᱮᱦᱮᱧᱟᱜ ᱵᱷᱤᱰᱤᱭᱳ ᱫᱚ ᱱᱚᱣᱟ ᱟᱯᱰᱮᱴ, ᱱᱚᱣᱟ ᱤᱱᱯᱷᱚᱨᱢ ᱞᱟᱹᱜᱤᱫ ᱡᱮ ᱱᱚᱣᱟ ᱠᱚ ᱥᱮᱨᱮᱧ ᱫᱚ ᱠᱚᱯᱤ ᱥᱮᱨᱮᱧ ᱛᱟᱦᱮᱸ ᱠᱟᱱᱟ᱾ ᱛᱚᱵᱮ ᱜᱟᱛᱮ ᱠᱚ, ᱛᱮᱦᱮᱧᱟᱜ ᱤᱱᱯᱷᱚᱨᱢ ᱵᱷᱤᱰᱤᱭᱳ, ᱛᱮᱦᱮᱧᱟᱜ ᱟᱯᱰᱮᱴ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱡᱟᱹᱨᱩᱲ ᱠᱚᱢᱮᱱᱴ ᱵᱚᱠᱥ ᱨᱮ ᱵᱟᱲᱟᱭ ᱦᱚᱪᱚᱧ ᱯᱮ᱾ ᱤᱱᱟᱹ ᱫᱷᱟᱹᱵᱤᱡ ᱛᱮ ᱢᱚᱡᱽ ᱛᱮ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱢᱟ ᱛᱚᱵᱮ ᱡᱚᱦᱟᱨ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾